ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ᱾ ᱟᱨ ᱛᱤᱦᱤᱧ ᱱᱤᱛᱚᱜ ᱵᱟᱡᱟᱜ ᱠᱟᱱᱟ, ᱛᱤᱱᱟᱹᱜ ᱜᱟᱱ ᱵᱟᱡᱟᱜ ᱠᱟᱱᱟ? ᱟᱹᱰᱤ ᱩᱥᱛᱟᱹᱨ ᱵᱟᱡᱟᱣ ᱠᱟᱱᱟ, ᱮᱠᱫᱚᱢ 11ᱴᱟ ᱵᱟᱡᱟᱜ ᱠᱟᱱᱟ᱾ ᱟᱨ ᱫᱟᱠᱟᱧ ᱟᱬᱜᱚ ᱠᱟᱫᱟ ᱱᱤᱛᱚᱜ᱾ ᱪᱮᱫ ᱤᱧ ᱞᱟᱹᱭᱟ, ᱡᱟ ᱠᱟᱹᱢᱤ ᱱᱤᱛᱚᱜ, ᱢᱟᱱᱮ ᱱᱤᱛᱚᱜ ᱤᱧᱟᱹᱜ ᱟᱨᱠᱤ, ᱥᱮᱛᱟᱜ ᱠᱷᱚᱱ ᱪᱮᱫ ᱦᱚᱸ ᱵᱟᱹᱧ ᱪᱤᱠᱟᱹ ᱠᱟᱫᱟ᱾ ᱱᱤᱛᱚᱜ ᱠᱟᱹᱢᱤ ᱮᱠᱫᱚᱢ ᱫᱚᱢᱮ ᱞᱟᱭᱤᱱ ᱟᱠᱟᱱ ᱛᱤᱧᱟᱹ, ᱨᱮᱞ ᱜᱟᱹᱰᱤ ᱞᱮᱠᱟ᱾ ᱛᱚ ᱠᱳᱱᱳ ᱠᱟᱹᱢᱤ ᱜᱮ ᱵᱟᱹᱧ ᱥᱟᱢᱴᱟᱣ ᱫᱟᱲᱮᱭᱟᱜ ᱠᱟᱱᱟ, ᱪᱮᱫ ᱤᱧ ᱪᱤᱠᱟᱹᱭᱟ, ᱵᱚᱦᱚᱜ ᱞᱚᱞᱚᱜ ᱠᱟᱱ ᱛᱤᱧᱟᱹ᱾ ᱢᱟᱱᱮ ᱪᱮᱫ ᱤᱧ ᱞᱟᱹᱭᱟ, ᱵᱟᱵᱟ ᱟᱡ ᱵᱩᱰᱤ ᱦᱚᱸ ᱵᱟᱹᱱᱩᱜ ᱠᱟᱫᱮᱭᱟ ᱟᱨ ᱟᱡ ᱵᱟᱵᱟ ᱦᱚᱸ ᱵᱟᱹᱱᱩᱜ ᱮᱭᱟ᱾ ᱤᱱᱟᱹ ᱦᱚᱛᱮᱡ ᱛᱮ ᱮᱠᱞᱟ ᱦᱚᱛᱮᱡ ᱛᱮ ᱛᱟᱲᱟᱛᱟᱲᱤ ᱵᱟᱝ ᱠᱟᱹᱢᱤᱜ ᱠᱟᱱ ᱛᱤᱧᱟᱹ, ᱨᱟᱜ ᱥᱟᱱᱟᱧ ᱠᱟᱱᱟ ᱤᱱᱟᱹ ᱦᱚᱛᱮᱡ ᱛᱮ᱾ ᱱᱤᱛᱚᱜ ᱫᱚ ᱴᱷᱤᱠ ᱜᱮᱭᱟ, ᱨᱟᱜ ᱥᱟᱱᱟᱧ ᱠᱟᱱ ᱛᱟᱦᱮᱸᱫ, ᱢᱟᱱᱮ ᱵᱟᱵᱟᱭ ᱡᱟᱹᱯᱤᱫ ᱠᱮᱫᱟ᱾ ᱛᱚ ᱵᱟᱵᱟᱭ ᱡᱟᱹᱯᱤᱫ ᱠᱮᱫᱟ, ᱚᱱᱟ ᱢᱚᱫᱽᱫᱷᱮ ᱨᱮᱜᱮ ᱡᱷᱚᱛᱚᱧ ᱠᱟᱹᱢᱤᱭᱟ᱾ ᱫᱟᱠᱟ ᱫᱚᱧ ᱟᱬᱜᱚ ᱠᱟᱫᱟ ᱟᱨ ᱩᱛᱩᱧ ᱤᱥᱤᱱᱟ᱾ ᱚᱠᱟᱨᱤᱧ ᱤᱥᱤᱱᱟ ᱚᱱᱟᱜᱤᱧ ᱪᱤᱱᱛᱟᱹᱭᱮᱫᱟ, ᱯᱷᱟᱸᱠᱟ ᱨᱤᱧ ᱤᱥᱤᱱᱟ ᱥᱮ ᱱᱚᱰᱮᱧ ᱤᱥᱤᱱᱟ᱾ ᱢᱟᱱᱮ ᱯᱷᱟᱸᱠᱟ ᱨᱤᱧ ᱤᱥᱤᱱ ᱞᱮᱠᱷᱟᱱ ᱵᱟᱵᱟᱣᱟᱜ ᱨᱟᱜ ᱱᱟᱜ ᱠᱷᱟᱱ ᱢᱤᱫ ᱜᱷᱟᱹᱲᱤ ᱡᱩᱫᱤ ᱵᱟᱹᱧ ᱟᱸᱡᱚᱢ, ᱚᱱᱟ ᱦᱚᱸ ᱡᱟᱞᱟ᱾ ᱤᱱᱟᱹ ᱦᱚᱛᱮᱡ ᱛᱮ ᱱᱚᱰᱮᱧ ᱤᱥᱤᱱᱟ ᱥᱮ ᱪᱮᱫ, ᱡᱟᱭᱦᱳᱠ ᱡᱟᱦᱟᱸ ᱨᱮᱜᱮᱧ ᱤᱥᱤᱱᱟ᱾ ᱟᱨ ᱪᱮᱫ ᱮ ᱠᱟᱱᱰ ᱦᱚᱴᱚ ᱠᱟᱣᱫᱤᱧᱟ, ᱦᱮᱸ, ᱢᱟᱱᱮ ᱮᱛᱚ ᱵᱚᱫᱢᱟᱥᱟᱭ ᱵᱟᱵᱟ, ᱮᱛᱚ ᱵᱚᱫᱢᱟᱥᱟᱭ᱾ ᱢᱟᱱᱮ ᱱᱚᱰᱮ ᱢᱤᱫᱴᱮᱱ ᱩᱛᱩᱧ ᱪᱚᱸᱫᱟ ᱞᱮᱫᱟ ᱟᱨ ᱟᱹᱞᱩᱧ ᱟᱹᱜᱩ ᱞᱮᱫᱟ, ᱦᱟᱯᱮᱧ ᱩᱫᱩᱜ ᱟᱯᱮ ᱠᱟᱱᱟ᱾ ᱚᱱᱟ ᱵᱟᱹᱞᱛᱤ ᱨᱮ ᱟᱹᱞᱩᱧ ᱟᱹᱜᱩ ᱞᱮᱫᱟ, ᱦᱮᱸ, ᱢᱟᱱᱮ ᱫᱟᱜ ᱢᱮᱥᱟ, ᱢᱟᱱᱮ ᱟᱹᱵᱩᱜ ᱠᱟᱛᱮ᱾ ᱚᱱᱟ ᱟᱹᱞᱩ ᱜᱮ ᱱᱚᱜᱼᱚᱭ ᱱᱚᱝᱠᱟ ᱚᱸᱰᱮ ᱟᱡ ᱮ ᱦᱮᱡ ᱞᱮᱱᱟ ᱟᱨ ᱜᱚᱴᱟ ᱫᱟᱜ ᱮ ᱦᱤᱨᱤᱡ ᱟᱠᱟᱫᱟ᱾ ᱱᱚᱝᱠᱟᱛᱮ ᱜᱚᱴᱟ ᱫᱟᱜ, ᱜᱚᱴᱟ ᱵᱩᱱᱱᱟᱹ ᱵᱷᱟᱥᱟᱣ ᱟᱠᱟᱱ ᱛᱟᱞᱮᱭᱟ᱾ ᱵᱩᱱᱱᱟᱹ ᱫᱚ ᱵᱟᱝ, ᱱᱚᱣᱟ ᱫᱚ ᱦᱳᱲᱳ ᱠᱷᱮᱛ ᱨᱮ ᱪᱟᱞᱟᱣ ᱞᱮᱱᱠᱷᱟᱱ ᱦᱩᱭ ᱠᱚᱜ ᱛᱟᱞᱮᱭᱟ᱾ ᱢᱟᱱᱮ ᱱᱤᱛᱚᱜ ᱦᱳᱲᱳ ᱨᱚᱦᱚᱭ ᱫᱟᱜ ᱚᱵᱷᱟᱵᱚᱜ ᱠᱟᱱ ᱛᱟᱞᱮᱭᱟ, ᱚᱸᱰᱮ ᱪᱟᱞᱟᱣ ᱞᱮᱱᱠᱷᱟᱱ ᱵᱮᱥᱴ ᱦᱩᱭ ᱠᱚᱜᱼᱟ᱾ ᱪᱮᱫ ᱤᱧ ᱞᱟᱹᱭᱟ, ᱱᱚᱜᱼᱚ ᱱᱚᱝᱠᱟ ᱚᱵᱚᱥᱛᱟ ᱛᱤᱧ᱾ ᱛᱚ ᱱᱚᱣᱟ ᱠᱚᱜᱮᱧ ᱢᱩᱪᱷᱟᱹᱣ ᱵᱟᱲᱟᱭᱟ ᱡᱟᱦᱟᱸ ᱞᱮᱠᱟ ᱜᱮ ᱛᱟᱲᱟᱛᱟᱲᱤ ᱡᱟᱹᱯᱤᱫ ᱠᱟᱜ ᱨᱮ᱾ ᱱᱚᱜᱼᱚᱭ ᱱᱤᱛᱚᱜ ᱫᱚ ᱛᱳᱯᱳ ᱠᱚ ᱯᱷᱨᱮᱥ ᱵᱟᱲᱟ ᱠᱚ ᱦᱩᱭᱱᱟ ᱟᱨᱠᱤ᱾ ᱢᱟᱱᱮ ᱪᱮᱫ ᱤᱧ ᱞᱟᱹᱭᱟ, ᱥᱮᱛᱟᱜ ᱵᱮᱲᱟ ᱛᱚ ᱠᱳᱱᱳ ᱠᱟᱹᱢᱤ ᱵᱟᱝ ᱛᱟᱦᱮᱸ ᱠᱟᱱᱟ, ᱵᱟᱝ ᱛᱟᱦᱮᱸ ᱠᱟᱱᱟ ᱵᱟᱝ, ᱠᱟᱹᱢᱤ ᱫᱚ ᱛᱟᱦᱮᱸ ᱠᱟᱱᱟ᱾ ᱱᱤᱛᱚᱜ ᱡᱷᱚᱛᱚ ᱠᱟᱹᱢᱤ ᱦᱩᱭᱮᱱ ᱛᱤᱧᱟ, ᱫᱟᱠᱟ ᱩᱛᱩ ᱤᱥᱤᱱ ᱢᱩᱪᱷᱟᱹ ᱢᱩᱪᱷᱤ᱾ ᱪᱮᱫ ᱤᱧ ᱞᱟᱹᱭᱟ, ᱵᱟᱵᱟᱭ ᱡᱟᱹᱯᱤᱫ ᱠᱮᱫ ᱛᱮ ᱵᱷᱟᱜᱮ, ᱮᱠᱷᱚᱱ ᱟᱹᱣᱨᱤ ᱵᱮᱨᱮᱫᱟᱭ᱾ ᱟᱨ ᱪᱮᱫ ᱤᱧ ᱪᱤᱠᱟᱹᱭᱟ, ᱫᱟᱠᱟᱧ ᱡᱚᱢᱟ ᱥᱮᱧ ᱪᱤᱠᱟᱹᱭᱟ, ᱧᱮᱞ ᱫᱟᱹᱧ᱾ ᱢᱟᱱᱮ ᱵᱟᱵᱟ ᱟᱹᱣᱨᱤ ᱵᱮᱨᱮᱫᱟᱭ ᱮᱠᱷᱚᱱᱳ᱾ ᱤᱱᱟᱹ ᱦᱚᱛᱮᱡ ᱛᱮ ᱛᱟᱲᱟᱛᱟᱲᱤᱧ ᱛᱩᱯᱩᱭᱮᱱᱟ᱾ ᱤᱧ ᱫᱚ ᱛᱩᱯᱩᱜ ᱞᱮᱱᱤᱡ ᱜᱤᱧ, ᱮᱸᱰᱮᱠᱷᱟᱱ ᱮᱱᱠᱷᱟᱱ ᱵᱟᱵᱟ ᱟᱨᱦᱚᱸ ᱵᱮᱨᱮᱫ ᱠᱚᱜᱼᱟ, ᱚᱸᱰᱮᱧ ᱫᱚᱦᱚ ᱠᱟᱭᱟ, ᱥᱟᱨᱟᱫᱤᱱᱮ ᱫᱟᱹᱲ ᱤᱫᱤᱭᱟ ᱱᱟᱜ ᱠᱷᱟᱱ ᱫᱟᱜ ᱴᱷᱮᱱ ᱜᱮ᱾ ᱤᱱᱟᱹ ᱦᱚᱛᱮᱡ ᱛᱮ ᱛᱟᱲᱟᱛᱟᱲᱤ ᱟᱹᱴᱩᱯᱟᱹᱴᱩᱧ ᱛᱩᱯᱩ ᱟᱠᱟᱱᱟ᱾ ᱟᱨ ᱵᱟᱵᱟ ᱦᱚᱸ ᱥᱩᱱᱩᱢ ᱠᱚ ᱚᱡᱚᱜ ᱠᱟᱫᱤᱧ, ᱵᱟᱵᱟ ᱫᱚ ᱵᱟᱹᱧ ᱛᱩᱯᱩ ᱟᱠᱟᱫᱮᱭᱟ᱾ ᱢᱟᱱᱮ ᱨᱮᱭᱟᱲ ᱠᱟᱱᱟ ᱥᱮ, ᱟᱨᱦᱚᱸ ᱢᱟᱸᱫᱟ ᱡᱚᱴᱟᱣ ᱞᱮᱠᱷᱟᱱ ᱵᱮᱥᱤ ᱟᱨᱦᱚᱸ ᱡᱟᱞᱟ᱾ ᱤᱱᱟᱹ ᱛᱮᱫᱚ ᱵᱟᱵᱟ ᱦᱚᱸ ᱥᱩᱱᱩᱢ ᱠᱚᱧ ᱚᱡᱚᱜ ᱠᱟᱫᱮ, ᱡᱟᱢᱟ ᱠᱚᱧ ᱯᱟᱞᱴᱟᱣ ᱟᱠᱟᱫ ᱛᱟᱭᱟ᱾ ᱟᱨᱮ ᱡᱟᱹᱯᱤᱫ ᱠᱮᱫᱟ᱾ ᱱᱤᱛᱚᱜ ᱴᱟᱭᱤᱢ ᱠᱟᱹᱴᱤᱡ ᱫᱚᱭ ᱡᱟᱹᱯᱤᱫᱟ, ᱟᱡ ᱥᱟᱶ ᱡᱩᱫᱤᱧ ᱜᱤᱛᱤᱡᱟ, ᱢᱟᱱᱮ ᱡᱟᱹᱯᱤᱫᱟ ᱰᱷᱮᱨ ᱜᱷᱟᱹᱲᱤᱡ ᱜᱮ᱾ ᱟᱨ ᱡᱩᱫᱤ ᱚᱱᱮ ᱮᱠᱞᱟ ᱜᱤᱧ ᱜᱤᱛᱤᱡ ᱠᱮᱫᱮᱭᱟ, ᱱᱟᱜ ᱠᱷᱟᱱ ᱛᱤᱱᱟᱹᱜ ᱜᱷᱟᱹᱲᱤᱡ ᱮ ᱡᱟᱹᱯᱤᱫᱟ? ᱡᱟᱹᱯᱤᱫ ᱠᱮᱫᱟᱭ ᱯᱨᱟᱭ ᱟᱹᱰᱤ ᱜᱷᱟᱹᱲᱤᱡ ᱜᱮ᱾ ᱩᱛᱩ ᱤᱥᱤᱱᱮᱱ ᱛᱤᱧᱟ, ᱚᱱᱟ ᱠᱚᱧ ᱠᱟᱹᱢᱤ ᱠᱮᱫᱟ, ᱛᱩᱯᱩᱭᱮᱱᱟᱹᱧ᱾ ᱛᱚ ᱫᱟᱠᱟᱧ ᱡᱚᱢ ᱞᱟᱹᱜᱤᱫ᱾ ᱮᱠᱷᱟᱱ ᱤᱭᱟᱹᱭ ᱠᱟᱹᱱᱟᱹᱧ, ᱠᱚᱭᱚᱜᱮ ᱠᱟᱹᱱᱟᱹᱧ, ᱵᱮᱨᱮᱫ ᱵᱟᱭ ᱵᱮᱨᱮᱫ ᱠᱟᱱᱟ, ᱛᱟᱦᱚᱞᱮ ᱡᱚᱢ ᱞᱮᱫ ᱜᱤᱧ᱾ ᱦᱟᱸᱰᱮ ᱪᱮᱫ ᱞᱮᱠᱟᱭ ᱠᱷᱮᱞ ᱠᱟᱱᱟ, ᱠᱚᱭᱚᱜ ᱠᱟᱫᱟᱭ ᱚᱱᱛᱮ, ᱢᱟᱱᱮ ᱡᱟᱹᱯᱤᱫ ᱞᱮᱫᱟᱭ, ᱡᱟᱹᱯᱤᱫ ᱠᱷᱚᱱ ᱵᱮᱨᱮᱫ ᱠᱟᱛᱮ, ᱢᱟᱱᱮ ᱤᱧ ᱫᱚ ᱫᱟᱠᱟᱧ ᱡᱚᱢᱮᱫ ᱛᱟᱦᱮᱸᱫ, ᱫᱟᱠᱟ ᱡᱚᱢ ᱡᱚᱢ ᱛᱮᱜᱮ ᱵᱮᱨᱮᱫ ᱟᱠᱟᱱᱟ, ᱢᱟᱱᱮ ᱛᱮᱦᱮᱧ ᱫᱚ ᱨᱟᱜ ᱨᱟᱜ ᱛᱮᱫᱚ ᱵᱟᱭ ᱵᱮᱨᱮᱫ ᱟᱠᱟᱱᱟ, ᱞᱟᱸᱫᱟ ᱞᱟᱸᱫᱟ ᱛᱮ ᱵᱮᱨᱮᱫ ᱟᱠᱟᱱᱟᱭ᱾ ᱢᱟᱱᱮ ᱡᱟᱹᱯᱤᱫ ᱡᱟᱹᱱᱤᱡ ᱵᱷᱟᱜᱮ ᱴᱷᱤᱠ ᱦᱩᱭ ᱠᱟᱱ ᱛᱟᱭᱟ, ᱡᱩᱫᱤ ᱡᱟᱹᱯᱤᱫ ᱵᱷᱟᱜᱮ ᱴᱷᱤᱠ ᱵᱟᱝ ᱦᱩᱭᱩᱜ ᱛᱟᱭᱟ ᱥᱮ, ᱩᱱᱤ ᱫᱚ ᱨᱟᱜ ᱨᱟᱜ ᱛᱮ ᱵᱮᱨᱮᱫ ᱟᱭ, ᱛᱮᱦᱮᱧ ᱫᱚ ᱞᱟᱸᱫᱟ ᱞᱟᱸᱫᱟ ᱛᱮ ᱵᱮᱨᱮᱫ ᱟᱠᱟᱱᱟᱭ᱾ ᱫᱤᱭᱮ ᱠᱟᱹᱴᱤᱡ ᱫᱟᱠᱟᱭ ᱡᱚᱢ ᱠᱮᱫᱟ ᱤᱧ ᱥᱟᱶ᱾ ᱟᱨ ᱱᱚᱜᱼᱚᱭ ᱱᱚᱛᱮ ᱪᱷᱟᱫᱽ ᱥᱮᱫ ᱞᱤᱧ ᱦᱮᱡ ᱮᱱᱟ ᱥᱮ, ᱠᱟᱹᱴᱤᱡ ᱵᱷᱟᱜᱮ ᱴᱷᱤᱠ ᱵᱩᱡᱷᱟᱹᱜ ᱠᱟᱱᱟ ᱟᱨᱠᱤ, ᱠᱟᱹᱴᱤᱡ ᱮᱞᱟᱝ ᱮᱞᱟᱝ ᱵᱷᱟᱵᱽ᱾ ᱟᱨ ᱛᱮᱦᱮᱧ ᱫᱚ ᱥᱤᱛᱩᱝ ᱵᱟᱭ ᱥᱤᱛᱩᱝ ᱠᱟᱫᱟ, ᱵᱷᱟᱜᱮ ᱜᱮ ᱵᱟᱭ ᱵᱩᱡᱷᱟᱹᱜ ᱠᱟᱱᱟ ᱠᱟᱹᱴᱤᱡ ᱦᱚᱸ᱾ ᱢᱟᱱᱮ ᱪᱷᱟᱫᱽ ᱨᱮ ᱠᱟᱹᱴᱤᱡ ᱮᱞᱟᱝ ᱮᱞᱟᱝ ᱵᱷᱟᱵᱽ ᱵᱩᱡᱷᱟᱹᱜ ᱠᱟᱱᱟ᱾ ᱟᱨ ᱞᱟᱛᱟᱨ ᱨᱮᱫᱚ ᱦᱟᱱᱮ ᱫᱟᱜ ᱮ ᱦᱤᱨᱤᱡ ᱞᱮᱫᱟ ᱥᱮ, ᱢᱩᱪᱷᱟᱹᱣ ᱠᱤᱫᱟᱹᱧ, ᱫᱚᱢᱮ ᱨᱮᱭᱟᱲ ᱜᱮ ᱵᱩᱡᱷᱟᱹᱜ ᱠᱟᱱᱟ᱾ ᱵᱟᱵᱟ, ᱟᱡ ᱵᱟᱵᱟ ᱱᱟᱜ ᱠᱷᱟᱱ ᱛᱤᱨᱮ ᱦᱤᱡᱩᱜ ᱠᱟᱱᱟᱭ, ᱩᱱᱤ ᱪᱟᱞᱟᱣ ᱠᱟᱱᱟᱭ ᱵᱟᱡᱟᱨ, ᱮᱱᱟᱱ ᱨᱮ ᱪᱟᱞᱟᱣ ᱠᱟᱱᱟᱭ, ᱟᱹᱰᱤ ᱩᱥᱛᱟᱹᱨ ᱵᱟᱡᱟᱣ ᱮᱱᱟ, ᱵᱟᱡᱟᱣ ᱦᱚᱸ᱾ ᱠᱷᱟᱱ ᱛᱤᱨᱮ ᱦᱤᱡᱩᱜ ᱠᱟᱱᱟᱭ᱾ ᱟᱨ ᱵᱟᱵᱟ ᱛᱚ ᱱᱚᱣᱟ ᱠᱚᱨᱮ ᱠᱷᱮᱞ ᱠᱟᱱᱟᱭ, ᱫᱩᱣᱟᱹᱨ ᱞᱮ ᱞᱟᱜᱟᱣ ᱠᱟᱫ, ᱫᱩᱣᱟᱹᱨᱤᱧ ᱦᱩᱲᱠᱟᱹᱱ ᱠᱟᱫᱟ, ᱠᱳᱱᱳ ᱵᱚᱛᱚᱨ ᱵᱟᱹᱱᱩᱜ, ᱢᱤᱫ ᱫᱷᱟᱨᱮ ᱫᱩᱲᱩᱵ ᱠᱟᱛᱮ ᱢᱟᱱᱮ ᱯᱷᱳᱱᱮᱢ ᱧᱮᱞ ᱨᱮᱦᱚᱸ ᱴᱷᱤᱠ ᱜᱮᱭᱟ, ᱯᱷᱳᱱ ᱧᱮᱞ ᱪᱷᱟᱲᱟ ᱠᱟᱹᱢᱤ ᱵᱟᱹᱱᱩᱜ ᱛᱟᱹᱞᱤᱧᱟ, ᱢᱟᱱᱮ ᱡᱩᱫᱤ ᱡᱷᱚᱛᱚ ᱠᱟᱹᱢᱤ ᱥᱟᱹᱛ ᱠᱚᱜ ᱛᱟᱹᱞᱤᱧᱟ ᱟᱨᱠᱤ᱾ ᱟᱨ ᱢᱤᱫᱴᱮᱡ ᱡᱤᱱᱤᱥ ᱤᱧ ᱩᱫᱩᱜ ᱟᱯᱮ ᱠᱟᱱᱟ, ᱦᱮᱸ, ᱢᱟᱱᱮ ᱦᱟᱯᱮ ᱵᱮᱠ ᱠᱮᱢᱮᱨᱟ ᱛᱤᱧ ᱩᱫᱩᱜ ᱟᱯᱮ ᱠᱟᱱᱟ, ᱱᱚᱝᱠᱟ ᱛᱮᱫᱚ ᱵᱟᱝ ᱫᱤᱥᱟᱹᱜ ᱠᱟᱱᱟ᱾ ᱟᱨ ᱥᱳᱱᱟ ᱧᱮᱞ ᱟᱯᱮ, ᱚᱱᱮ ᱫᱩᱣᱟᱹᱨ ᱢᱟᱡᱷᱮ ᱢᱚᱫᱽᱫᱷᱮ ᱫᱟᱞ ᱫᱟᱭ᱾ ᱟᱨ ᱥᱮᱛᱟᱜ ᱵᱮᱲᱟ ᱦᱚᱸ ᱥᱮ ᱵᱮᱨᱮᱫ ᱠᱚᱜ ᱠᱟᱱᱟᱭ ᱛᱟᱲᱟᱛᱟᱲᱤ, ᱟᱨ ᱫᱩᱣᱟᱹᱨ ᱮᱛᱚᱭ ᱫᱟᱞ ᱫᱟ, ᱢᱟᱱᱮ ᱡᱷᱤᱡ ᱮ ᱪᱮᱥᱴᱟᱭᱮᱫᱟ᱾ ᱡᱩᱫᱤ ᱞᱮ ᱦᱩᱲᱠᱟᱹᱱ ᱠᱟᱜ ᱛᱟᱦᱚᱞᱮ ᱴᱷᱤᱠ ᱜᱮᱭᱟ, ᱟᱨ ᱡᱩᱫᱤ ᱵᱟᱞᱮ ᱦᱩᱲᱠᱟᱹᱱ ᱠᱟᱜᱼᱟ ᱥᱮ, ᱛᱟᱦᱚᱞᱮ ᱢᱟᱱᱮ ᱡᱷᱤᱡ ᱫᱟᱭ᱾ ᱜᱤᱫᱽᱨᱟᱹ ᱠᱚ ᱞᱟᱹᱭ ᱟᱠᱟᱫ ᱠᱚᱣᱟ ᱮᱠᱫᱚᱢ, ᱢᱟᱱᱮ ᱚᱠᱟ ᱠᱷᱚᱱ ᱪᱚ ᱥᱚᱠᱛᱤ ᱦᱚᱸ ᱛᱩᱫᱩᱜ ᱠᱟᱱ ᱛᱟᱭᱟ, ᱠᱮ ᱡᱟᱱᱤ᱾ ᱦᱟᱹᱱᱤ ᱪᱮᱫ ᱞᱮᱠᱟᱭ ᱚᱱᱟ ᱢᱟᱫ ᱮ ᱥᱟᱵ ᱟᱠᱟᱫ ᱛᱟᱦᱮᱱᱟ, ᱤᱭᱟᱹᱭᱮᱫᱟ ᱟᱨᱠᱤ᱾ ᱚᱱᱟ ᱫᱚ ᱦᱟᱱᱮ ᱠᱷᱤᱞᱟᱹ ᱞᱮᱠᱟ ᱟᱨᱠᱤ, ᱢᱟᱱᱮ ᱠᱷᱤᱞᱟᱹ ᱞᱮᱠᱟ ᱫᱚ ᱵᱟᱝ, ᱠᱷᱤᱞᱟᱹ ᱜᱮ ᱠᱟᱱᱟ ᱡᱟᱹᱱᱤᱡ᱾ ᱡᱚᱠᱷᱚᱱ ᱚᱱᱮ ᱫᱩᱣᱟᱹᱨ ᱠᱚᱠᱚ ᱞᱟᱜᱟᱣᱮᱫ ᱛᱟᱦᱮᱸᱫ ᱥᱮ, ᱚᱱᱟ ᱠᱚ ᱤᱭᱟᱹᱣᱟᱜ ᱠᱟᱱ ᱛᱟᱦᱮᱸᱫ, ᱤᱱᱟᱹ ᱜᱮᱠᱚ ᱵᱟᱹᱜᱤ ᱦᱚᱴᱚ ᱠᱟᱣᱫᱟ, ᱢᱤᱫ ᱠᱮᱪᱟᱜ ᱢᱮᱱᱟᱜ ᱜᱮᱭᱟ᱾ ᱟᱨ ᱦᱮᱸ, ᱪᱮᱫ ᱤᱧ ᱩᱫᱩᱜ ᱟᱯᱮ ᱞᱟᱹᱜᱤᱫ, ᱧᱮᱞ ᱯᱮ᱾ ᱫᱟᱨᱮ ᱧᱮᱞ ᱯᱮ, ᱦᱮᱸ, ᱢᱟᱱᱮ ᱮᱛᱚ ᱵᱟᱦᱟ ᱟᱠᱟᱱᱟ, ᱫᱟᱨᱮ ᱥᱩᱫᱷᱩ ᱞᱮᱣᱮᱫ ᱟᱠᱟᱱᱟ, ᱫᱚᱢᱮ ᱵᱟᱦᱟ ᱟᱠᱟᱱᱟ᱾ ᱰᱚᱜᱽ ᱨᱮᱱᱟᱜ ᱦᱚᱸ ᱱᱚᱛᱮ ᱜᱷᱚᱪᱮ ᱠᱟᱱᱟ, ᱚᱱᱟ ᱴᱤ ᱰᱟᱹᱨ ᱵᱮᱥᱤ ᱜᱷᱚᱪᱮ ᱠᱟᱱᱟ᱾ ᱱᱚᱛᱮ ᱜᱮ ᱵᱮᱥᱤ ᱦᱮᱞᱟᱣ ᱠᱟᱱᱟ ᱚᱱᱟ ᱰᱟᱹᱨ᱾ ᱫᱚᱢᱮ ᱢᱩᱱᱜᱟᱹ ᱥᱩᱴᱤ ᱦᱩᱭᱩᱜ ᱛᱟᱞᱮᱭᱟ ᱡᱟᱹᱱᱤᱡ ᱠᱷᱟᱱ᱾ ᱛᱤᱱᱟᱹᱜ ᱜᱟᱱ ᱪᱚ ᱦᱩᱭᱩᱜᱼᱟ, ᱵᱟᱦᱟ ᱠᱟᱱᱟ ᱛᱚ ᱫᱚᱢᱮ ᱜᱮ᱾ ᱟᱨ ᱱᱤᱛ ᱫᱚ ᱧᱤᱫᱟᱹ ᱠᱟᱱᱟ, ᱟᱡ ᱵᱟᱵᱟ ᱫᱟᱠᱟᱧ ᱞᱩ ᱦᱚᱴᱚ ᱠᱟᱣᱫᱮᱭᱟ, ᱠᱤᱱᱛᱩ ᱵᱟᱭ ᱡᱚᱢ ᱞᱟᱹᱜᱤᱫ ᱩᱛᱩ, ᱢᱟᱱᱮ ᱫᱟᱹᱞ ᱨᱟᱥᱮ ᱞᱤᱫᱟᱹᱧ ᱟᱨ ᱠᱟᱹᱴᱤᱡ ᱡᱤᱞ ᱩᱛᱩ ᱞᱤᱫᱟᱹᱧ᱾ ᱢᱤᱛᱟᱹᱧ ᱠᱟᱱᱟᱭ ᱡᱮ ᱤᱧ ᱫᱚ ᱡᱤᱞ ᱩᱛᱩ ᱵᱟᱹᱧ ᱡᱚᱢᱟ, ᱵᱤᱞᱤ ᱵᱷᱟᱹᱡᱤᱭᱟᱹᱧ ᱢᱮ᱾ ᱤᱱᱟᱹ ᱦᱚᱛᱮᱡ ᱛᱮ ᱵᱤᱞᱤ ᱵᱷᱟᱹᱡᱤᱧ ᱦᱮᱡ ᱟᱠᱟᱱᱟ᱾ ᱟᱨ ᱱᱚᱜᱼᱚᱭ ᱱᱚᱣᱟ ᱡᱤᱞ ᱩᱛᱩ ᱛᱟᱦᱮᱸ ᱠᱟᱱᱟ, ᱵᱟᱭ ᱡᱚᱢ ᱞᱮᱫᱟ, ᱚᱱᱟ ᱫᱚ ᱤᱧᱟᱹᱜ ᱞᱟᱡ ᱨᱮᱜᱮ ᱵᱚᱞᱚᱱᱟ ᱟᱫᱚ᱾ ᱟᱨ ᱱᱚᱜᱼᱚᱭ ᱱᱚᱛᱮ ᱵᱤᱞᱤᱧ ᱵᱷᱟᱹᱡᱤᱭᱟᱭ ᱠᱟᱱᱟ, ᱢᱟᱱᱮ ᱵᱤᱞᱤ ᱵᱷᱟᱹᱡᱤ ᱫᱚ ᱢᱤᱫ ᱜᱷᱟᱹᱲᱤ ᱛᱮ ᱦᱩᱭᱩᱜᱼᱟ᱾ ᱟᱨ ᱪᱮᱫ ᱦᱚᱸ ᱵᱟᱹᱧ ᱢᱮᱥᱟ ᱠᱟᱣᱫᱟ, ᱥᱩᱫᱷᱩ ᱵᱩᱞᱩᱝ ᱢᱚᱛᱚ ᱜᱮ, ᱯᱮᱸᱭᱟᱡᱽ ᱦᱚᱸ ᱵᱟᱝ, ᱢᱟᱹᱨᱤᱪ ᱦᱚᱸ ᱵᱟᱝ, ᱪᱮᱫ ᱦᱚᱸ ᱵᱟᱝ, ᱠᱟᱨᱚᱱ ᱛᱟᱲᱟᱛᱟᱲᱤ ᱵᱷᱟᱹᱡᱤ ᱦᱚᱛᱮᱡ ᱛᱮ᱾ ᱟᱨ ᱦᱟᱸᱰᱮ ᱫᱟᱠᱟᱧ ᱞᱩ ᱦᱚᱴᱚ ᱠᱟᱣᱫᱮᱭᱟ, ᱚᱸᱰᱮ ᱜᱤᱧ ᱤᱫᱤ ᱦᱚᱴᱚ ᱟᱭ ᱠᱟᱱᱟ ᱵᱮᱞᱮ ᱵᱷᱟᱹᱡᱤ᱾ ᱟᱨ ᱚᱲᱟᱜ ᱵᱷᱤᱛᱨᱤ ᱨᱮ ᱡᱚᱢ ᱫᱚ ᱮᱛᱚ ᱨᱮᱭᱟᱲ ᱠᱟᱱᱟ, ᱯᱷᱟᱸᱠᱟ ᱨᱮ ᱛᱟᱦᱮᱸ ᱜᱮ ᱵᱟᱝ ᱜᱟᱱᱚᱜ ᱠᱟᱱᱟ᱾ ᱟᱨ ᱱᱚᱜᱼᱚ ᱱᱚᱛᱮ ᱫᱟᱠᱟ ᱡᱚᱢᱮ ᱫᱩᱲᱩᱵ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱥᱟᱵᱥᱠᱨᱟᱭᱤᱵ ᱠᱟᱹᱛᱤᱧ ᱯᱮ᱾ ᱟᱨ ᱥᱟᱱᱟᱢ ᱠᱚᱜᱮ ᱥᱟᱹᱜᱩᱱ ᱧᱤᱫᱟᱹ᱾